ᱱᱚᱣᱟ ᱮᱠᱥᱤᱰᱮᱱᱴ ᱫᱚ ᱱᱟᱦᱟᱜ ᱛᱟᱵᱚᱱ ᱡᱤᱭᱟᱹᱲᱫᱟ ᱟᱹᱛᱩ ᱨᱮ ᱦᱩᱭ ᱟᱠᱟᱱᱟ᱾ ᱩᱱᱟᱹᱜ ᱫᱚ ᱱᱟᱦᱟᱜ ᱵᱟᱵᱚᱱ ᱵᱟᱲᱟᱭ ᱟᱠᱟᱫᱼᱟ, ᱥᱠᱩᱴᱤ ᱵᱟᱞᱟ ᱚᱠᱟ ᱨᱤᱱᱤᱡ ᱠᱟᱱᱟᱭ, ᱚᱴᱳ ᱵᱟᱞᱟ ᱚᱠᱟ ᱨᱮᱱ ᱠᱟᱱᱟ ᱠᱚ, ᱚᱱᱟ ᱦᱚᱸ ᱵᱟᱵᱚᱱ ᱵᱟᱲᱟᱭ ᱟᱠᱟᱫᱼᱟ ᱩᱱᱟᱹᱜ ᱫᱚ᱾ ᱠᱷᱟᱹᱞᱤ ᱚᱸᱰᱮ ᱵᱚᱱ ᱧᱮᱞ ᱠᱮᱫ ᱠᱚᱣᱟ, ᱨᱟᱠᱟᱵ ᱵᱟᱲᱟ ᱧᱚᱜ ᱠᱟᱜ ᱠᱚᱣᱟ ᱵᱚᱱ, ᱩᱱᱤ ᱜᱤᱫᱽᱨᱟᱹ ᱵᱚᱱ ᱢᱮᱛᱟᱫ ᱫᱮᱭᱟ ᱱᱚᱝᱠᱟᱛᱮ ᱮᱥᱮᱫᱚᱜ ᱢᱮ ᱢᱮᱱᱛᱮ, ᱱᱤᱱᱟᱹ ᱠᱚᱜᱮ ᱵᱚᱱ ᱫᱟᱲᱮᱭᱟᱫᱟ᱾ ᱯᱳᱭᱞᱳ ᱨᱮ ᱡᱚᱛᱚ ᱠᱚᱜᱮ ᱥᱟᱹᱜᱩᱱ ᱡᱚᱦᱟᱨ ᱥᱟᱶᱛᱮ ᱥᱟᱹᱜᱩᱱ ᱫᱟᱨᱟᱢ ᱟᱨ ᱢᱤᱫᱴᱟᱝ ᱱᱟᱣᱟ ᱵᱞᱚᱜ ᱨᱮ᱾ ᱛᱚᱵᱮ ᱱᱤᱛᱚᱜ ᱡᱟᱦᱟᱸ ᱜᱟᱡᱟᱲ ᱵᱚᱱ ᱧᱮᱞᱮᱫᱼᱟ, ᱥᱟᱨᱟᱣᱱᱟ ᱵᱤᱨ ᱜᱟᱡᱟᱲ, ᱟᱨ ᱟᱵᱚ ᱫᱚ ᱱᱚᱰᱮ ᱪᱮᱫ ᱵᱚᱱ ᱪᱤᱠᱟᱹᱭᱮᱫᱼᱟ, ᱡᱚᱛᱚ ᱦᱚᱲᱟᱜ ᱠᱩᱠᱞᱤ ᱜᱮ ᱱᱟᱦᱟᱜ ᱛᱟᱦᱮᱸ ᱠᱚᱜᱼᱟ᱾ ᱛᱚ ᱟᱵᱚ ᱫᱚ ᱱᱟᱦᱟᱜ ᱚᱱᱠᱟ ᱫᱚ ᱠᱟᱹᱢᱤ ᱵᱚᱱ ᱦᱮᱡ ᱟᱠᱟᱱᱟ, ᱟᱫᱚ ᱟᱹᱰᱤ ᱥᱟᱸᱜᱮ ᱢᱮᱱᱟᱜ ᱵᱚᱱ ᱜᱮᱭᱟ᱾ ᱱᱤᱛᱚᱜ ᱫᱚ ᱱᱟᱦᱟᱜ ᱟᱵᱚ ᱮᱠᱞᱟ ᱜᱮ ᱢᱮᱱᱟᱜ ᱟᱠᱟᱫ ᱵᱚᱱᱟ᱾ ᱠᱟᱹᱢᱤ ᱵᱚᱱ ᱦᱮᱡ ᱟᱠᱟᱱᱟ, ᱱᱚᱣᱟ ᱜᱟᱡᱟᱲ ᱠᱚᱵᱚᱱ ᱥᱟᱯᱷᱟᱭᱮᱫᱼᱟ, ᱟᱨ ᱪᱮᱫ ᱞᱮᱠᱟ ᱠᱟᱹᱢᱤ ᱦᱩᱭᱩᱜ ᱠᱟᱱᱟ ᱚᱱᱟ ᱠᱚᱫᱚ ᱱᱟᱦᱟᱜ ᱤᱧ ᱫᱮᱠᱷᱟᱣ ᱟᱵᱚᱱᱟ᱾ ᱴᱤᱢ ᱠᱚᱠᱚ ᱥᱮᱴᱮᱨ ᱧᱚᱜ ᱞᱮᱱ ᱜᱮ᱾ ᱫᱚ ᱛᱟᱵᱚᱱ ᱱᱚᱜᱼᱚ ᱱᱚᱰᱮ ᱛᱟᱦᱮᱸ ᱞᱮᱱᱟ, ᱱᱚᱰᱮ ᱜᱮᱵᱚᱱ ᱫᱚᱦᱚ ᱞᱟᱜᱼᱟ᱾ ᱱᱚᱛᱮ ᱨᱮ ᱢᱤᱫᱴᱤᱡ᱾ ᱠᱟᱹᱢᱤ ᱫᱚ ᱛᱟᱵᱚᱱ ᱱᱚᱜᱼᱚ ᱱᱚᱣᱟ ᱠᱟᱹᱢᱤ ᱜᱮ ᱠᱟᱹᱢᱤ ᱦᱩᱭᱩᱜ ᱠᱟᱱᱟ᱾ ᱟᱨ ᱱᱚᱛᱮ ᱨᱮ ᱢᱟᱢᱚ ᱛᱟᱹᱠᱤᱱ ᱢᱮᱱᱟᱜ ᱠᱤᱱᱟ ᱮᱠᱞᱟ ᱜᱮ ᱯᱩᱨᱟᱹ ᱱᱚᱣᱟ ᱠᱚᱠᱤᱱ ᱪᱷᱟᱰᱟᱣᱮᱫᱼᱟ᱾ ᱱᱚᱣᱟ ᱫᱚ ᱱᱟᱦᱟᱜ ᱯᱞᱟᱭ ᱵᱟᱠᱷᱨᱟ ᱪᱟᱞᱟᱜᱼᱟ᱾ ᱟᱫᱚ ᱯᱟᱨᱢᱤᱥᱚᱱ ᱠᱚᱫᱚ ᱱᱟᱦᱟᱜ ᱢᱟᱜᱟᱣ ᱦᱩᱭ ᱠᱟᱱᱟ, ᱚᱱᱟ ᱤᱫᱤ ᱛᱮᱜᱮ ᱱᱟᱦᱟᱜ ᱠᱟᱹᱢᱤ ᱦᱩᱭᱩᱜ ᱠᱟᱱᱟ, ᱵᱟᱠᱷᱟᱱ ᱯᱟᱨᱢᱤᱥᱚᱱ ᱵᱟᱠᱷᱟᱱ ᱫᱚ ᱵᱟᱭ ᱜᱟᱱᱚᱜᱼᱟ ᱱᱚᱝᱠᱟᱱᱟᱜ ᱠᱟᱹᱢᱤ ᱠᱚᱫᱚ᱾ ᱟᱨ ᱢᱟᱢᱚ ᱛᱟᱹᱠᱤᱱᱟᱜ ᱵᱚᱱ ᱧᱮᱞ ᱫᱟᱲᱮᱭᱟᱜ ᱠᱟᱱᱟ ᱡᱷᱚᱯᱲᱤ, ᱪᱮᱛᱟᱱ ᱨᱮ ᱛᱟᱹᱠᱤᱱ ᱠᱷᱚᱯᱲᱤ᱾ ᱢᱟᱢᱚ! ᱢᱟᱢᱚ, ᱧᱮᱞᱮᱫ ᱛᱟᱹᱵᱤᱱ ᱱᱚᱣᱟ ᱰᱟᱹᱝᱜᱩᱣᱟᱹ ᱠᱚ, ᱦᱮᱸ ᱥᱮ? ᱪᱚᱞᱚ, ᱟᱨ ᱫᱚᱦᱲᱟ ᱠᱟᱹᱢᱤ ᱵᱚᱱ ᱥᱟᱵ ᱞᱮᱱ ᱜᱮ᱾ ᱯᱚᱴᱟᱥ ᱯᱩᱥᱯᱟ ᱡᱷᱩᱠᱤ ᱫᱤ ᱱᱟᱦᱤ᱾ ᱤᱭᱟᱹ ᱞᱮ, ᱤᱭᱟᱹ ᱞᱮ᱾ ᱠᱚᱢᱯᱞᱤᱴ ᱠᱮᱜᱼᱟ ᱵᱚᱱ, ᱱᱤᱛᱚᱜ ᱫᱚ ᱚᱲᱟᱜ ᱥᱮᱫ ᱵᱚᱱ ᱪᱟᱞᱟᱣ ᱤᱫᱤᱜᱼᱟ᱾ ᱚᱠᱛᱚ ᱠᱚ ᱦᱩᱭ ᱜᱚᱫ ᱮᱱᱟ 5 ᱵᱟᱡᱟᱜ ᱠᱟᱱᱟ᱾ ᱱᱟᱥᱮ ᱠᱟᱹᱢᱤ ᱫᱚ ᱱᱟᱦᱟᱜ ᱱᱚᱝᱠᱟ ᱜᱚᱫ ᱮᱱᱟ, ᱴᱨᱟᱠᱴᱚᱨ ᱠᱚᱨᱮ ᱵᱚᱱ ᱞᱳᱰ ᱛᱚᱨᱟ ᱟᱫ ᱠᱚᱣᱟ, ᱡᱟᱦᱟᱸ ᱠᱚ ᱜᱮᱫ ᱦᱚᱪᱚᱭᱮᱫ ᱵᱚᱱᱟ ᱛᱟᱦᱮᱸᱫ, ᱚᱱᱟ ᱞᱳᱰ ᱵᱟᱲᱟ ᱠᱟᱛᱮᱫ ᱮᱱᱠᱷᱟᱱ ᱤᱱᱟᱹᱜ ᱛᱮᱜᱮ ᱱᱟᱦᱟᱜ ᱴᱟᱭᱤᱢ ᱠᱚ ᱦᱩᱭᱱᱟ᱾ ᱟᱨ ᱫᱟᱠᱟ ᱠᱚᱢᱟ ᱱᱚᱰᱮ ᱜᱮᱵᱚᱱ ᱟᱹᱜᱩ ᱞᱮᱫᱼᱟ, ᱱᱚᱰᱮ ᱜᱮᱵᱚᱱ ᱡᱚᱢ ᱠᱮᱜᱼᱟ, ᱚᱱᱟ ᱠᱚᱨᱮᱱᱟᱜ ᱫᱚ ᱠᱳᱭ ᱴᱮᱱᱥᱚᱱ ᱵᱟᱹᱱᱩᱜ ᱟᱹᱱᱤᱡ᱾ ᱟᱨ ᱵᱩᱰᱤᱭᱟᱹ ᱰᱟᱸᱰᱚᱢ ᱵᱟᱠᱷᱨᱟ ᱵᱚᱱ ᱥᱟᱵ ᱛᱟᱨᱟ ᱧᱚᱜ ᱠᱟᱜᱼᱟ᱾ ᱵᱩᱰᱤᱭᱟᱹ ᱠᱩᱰᱤ ᱠᱚ ᱰᱟᱸᱰᱚᱢ ᱵᱮᱱᱟᱣ ᱦᱩᱭᱩᱜᱼᱟ᱾ ᱯᱩᱨᱟᱹ ᱛᱚᱞ ᱨᱮᱰᱤ ᱟᱠᱟᱫ ᱵᱚᱱ ᱱᱚᱣᱟ ᱠᱚ᱾ ᱠᱤ ᱠᱷᱚᱵᱚᱨ ᱵᱟᱹᱵᱩ? କହିଦେ ଟିକେ। ସବୁ ଠିକ୍ ତ? ᱟᱨ ᱱᱚᱛᱮ ᱢᱟ ᱛᱟᱵᱚᱱ ᱦᱚᱞᱟ ᱢᱟ ᱫᱟᱜ ᱮ ᱧᱩᱨ ᱠᱮᱜᱼᱟ, ᱟᱨ ᱛᱮᱦᱮᱧ ᱦᱚᱸ ᱚᱱᱠᱟ ᱜᱮ ᱵᱩᱡᱷᱟᱹᱜ ᱠᱟᱱᱟ, ᱱᱤᱛᱚᱜ ᱜᱷᱟᱲ ᱜᱷᱩᱲᱤᱜᱼᱟ ᱚᱱᱛᱮ ᱪᱮᱛᱟᱱ ᱥᱮᱫ ᱫᱚ᱾ ᱟᱫᱚ ᱛᱤᱱᱟᱹᱜ ᱞᱚᱜᱚᱱ ᱵᱚᱱ ᱫᱟᱲᱮᱭᱟᱜ ᱠᱟᱱᱟ ᱱᱚᱰᱮ ᱠᱷᱚᱱ ᱦᱟᱹᱡᱨᱤ ᱠᱚ ᱤᱫᱤ ᱵᱟᱲᱟ ᱠᱟᱛᱮᱫ ᱚᱲᱟᱜ ᱥᱮᱫ ᱧᱤᱨ ᱦᱩᱭᱩᱜᱼᱟ, ᱟᱨ ᱤᱱᱟᱹ ᱯᱚᱨᱮ ᱚᱲᱟᱜ ᱥᱮᱫ ᱨᱮᱱᱟᱜ ᱵᱚᱱ ᱠᱟᱛᱷᱟᱜᱼᱟ᱾ ᱚᱲᱟᱜ ᱥᱮᱫᱟᱜ ᱠᱚᱫᱚ᱾ ᱧᱮᱞᱮᱫᱼᱟ ᱵᱚᱱ ᱡᱩᱫᱤ ᱯᱷᱟᱫᱟᱭ ᱠᱷᱟᱱ ᱤᱭᱟᱹ ᱵᱚ ᱪᱟᱞᱟᱣ ᱧᱚᱜᱚᱜᱼᱟ ᱟᱵᱚ ᱦᱚᱸ᱾ ᱚᱠᱟ ᱥᱮᱫ? ᱫᱚᱥᱚᱱ᱾ ᱛᱮᱦᱮᱧ ᱢᱮᱱᱟᱜᱼᱟ? ᱦᱳᱭ᱾ ᱛᱮᱦᱮᱧ ᱢᱟ ᱱᱩᱭ ᱵᱟᱹᱵᱩ ᱠᱚᱲᱟᱭ ᱞᱟᱹᱭᱮᱫᱼᱟ ᱚᱠᱟᱨᱮ ᱵᱟᱦᱟ ᱫᱚᱥᱚᱱ ᱢᱮᱱᱟᱜᱼᱟ, ᱟᱫᱚ ᱚᱠᱛᱚ ᱠᱚᱜᱮ ᱛᱤᱱᱟᱹᱜ ᱦᱩᱭᱩᱜ ᱠᱟᱱᱟ? ᱜᱟᱯᱟ ᱵᱚ ᱪᱟᱞᱟᱜᱼᱟ᱾ ᱪᱮᱫ ᱞᱮᱠᱟ? ᱫᱷᱚᱨᱚᱢᱰᱤ, ᱫᱷᱚᱨᱚᱢᱰᱤ ᱢᱮᱱᱟᱜᱼᱟ, ᱴᱷᱤᱠ᱾ ᱫᱷᱚᱨᱚᱢᱰᱤ? ᱦᱳᱭ᱾ ᱵᱟᱦᱟ ᱫᱚᱥᱚᱱ? ᱵᱟᱦᱟ ᱫᱚᱥᱚᱱ᱾ ᱚᱠᱛᱚ ᱠᱚ ᱦᱩᱭᱩᱜ ᱠᱷᱟᱱ ᱫᱚᱵᱚ ᱪᱟᱞᱟᱣ ᱦᱤᱡᱩᱜᱼᱟ ᱚᱸᱰᱮ ᱦᱚᱸ᱾ ᱚᱲᱟᱜ ᱥᱮᱫ ᱫᱚ ᱵᱟᱵᱚᱱ ᱥᱮᱴᱮᱨ ᱞᱮᱱᱟ᱾ ᱮᱱᱟᱝ ᱢᱮᱱ ᱢᱮᱱ ᱛᱮᱜᱮ ᱛᱟᱵᱚᱱ ᱫᱟᱜ ᱥᱮᱴᱮᱨ ᱩᱛᱟᱹᱨ ᱮᱱᱟ, ᱟᱨ ᱫᱟᱜ ᱥᱟᱶᱛᱮ ᱟᱨᱮᱞ ᱧᱩᱨᱩᱜ ᱠᱟᱱᱟ᱾ ᱟᱨ ᱡᱟᱦᱟᱸ ᱨᱮᱵᱚᱱ ᱠᱟᱹᱢᱤ ᱠᱟᱱᱟ ᱛᱟᱦᱮᱸᱫ, ᱚᱱᱟ ᱥᱩᱨ ᱨᱮᱜᱮ ᱵᱚᱱ ᱩᱢᱩᱞ ᱟᱠᱟᱫᱟ᱾ ᱟᱹᱰᱤ ᱥᱚᱠᱛᱚ ᱟᱨᱮᱞ ᱮ ᱧᱩᱨᱮᱜᱼᱟ᱾ ᱜᱟᱹᱰᱤ ᱠᱚᱫᱚ ᱡᱚᱛᱚ ᱵᱟᱨᱦᱮ ᱨᱮᱜᱮ ᱛᱟᱵᱚᱱ ᱢᱮᱱᱟᱜᱼᱟ, ᱩᱢᱩᱞ ᱜᱮ ᱵᱟᱭ ᱜᱟᱱᱚᱜ ᱠᱟᱱᱟ, ᱩᱱᱟᱹᱜ ᱥᱚᱠᱛᱚ ᱫᱟᱜ ᱧᱩᱨᱩᱜ ᱠᱟᱱᱟ᱾ ᱛᱚᱞ ᱞᱟᱜᱼᱟ ᱵᱚᱱ, ᱚᱱᱟ ᱠᱚᱫᱚ ᱚᱱᱠᱟ ᱜᱮ ᱢᱮᱱᱟᱜᱼᱟ᱾ ᱢᱮᱥᱤᱱ ᱨᱮ ᱠᱷᱟᱹᱞᱤ ᱵᱚᱱ ᱟᱬᱜᱚ ᱠᱮᱜᱼᱟ ᱟᱨ ᱩᱢᱩᱞ ᱮᱱᱟ ᱵᱚᱱ᱾ ᱵᱟᱝ, ᱨᱚᱦᱚᱲᱚᱜ ᱫᱚ ᱱᱟᱜ ᱴᱷᱤᱠᱚᱜᱼᱟ᱾ ᱵᱟᱭ ᱴᱷᱤᱠᱚᱜᱼᱟ᱾ ᱪᱮᱫ? ᱠᱩᱰᱤ ᱰᱟᱸᱰᱚᱢ ᱠᱚ᱾ ᱠᱩᱰᱤ ᱰᱟᱸᱰᱚᱢ᱾ ᱚᱱᱟ ᱫᱚ ᱨᱚᱪᱚᱫ ᱫᱷᱟᱨᱟ ᱜᱮᱭᱟ᱾ ᱟᱨ ᱨᱚᱪᱚᱫᱚᱜ ᱦᱟᱢᱟᱞ ᱜᱮᱭᱟ᱾ ᱢᱟ, ᱢᱟᱢᱚ, ᱛᱷᱤᱨᱟ ᱪᱮ ᱵᱟᱝ ᱞᱟᱹᱭ ᱵᱤᱱ ᱥᱮ᱾ ᱟᱨ ᱵᱟᱭ ᱛᱷᱤᱨᱟ ᱱᱤᱛᱚᱜ᱾ ᱟᱹᱰᱤ ᱠᱚᱲᱟ ᱦᱩᱰᱩᱨᱮᱫ ᱫᱚ᱾ ᱡᱳᱨ᱾ ᱦᱩᱰᱩᱨ ᱥᱟᱶᱛᱮ ᱵᱤᱡᱽᱞᱤ᱾ ᱟᱨᱮᱞ ᱧᱩᱨ ᱛᱮ ᱡᱳᱨ ᱨᱮᱭᱟᱲ ᱜᱮ ᱵᱩᱡᱷᱟᱹᱣ ᱮᱱᱟ᱾ ᱟᱞᱚ ᱵᱤᱱ ᱢᱮᱱᱟ᱾ ᱦᱟᱞᱚᱛ ᱠᱷᱟᱨᱟᱯ ᱜᱮ᱾ ᱦᱟᱞᱚᱛ ᱠᱷᱟᱨᱟᱯᱚᱜᱼᱟ᱾ ᱱᱚᱜᱼᱚ ᱱᱚᱣᱟ ᱫᱟᱨᱮ ᱠᱚ ᱟᱨᱮᱞ ᱧᱩᱨ ᱛᱮᱜᱮ ᱤᱭᱟᱹ ᱜᱚᱫ ᱠᱟᱫᱟᱭ᱾ ᱢᱩᱱᱜᱟᱹ ᱠᱚ᱾ ᱚᱱᱟ ᱠᱚᱫᱚ ᱢᱩᱱᱜᱟᱹ ᱫᱟᱨᱮ᱾ ᱱᱮᱥᱟᱜ ᱩᱞ ᱠᱚᱫᱚ ᱵᱟᱭ ᱥᱟᱵᱟ᱾ ᱧᱩᱨᱩᱜ ᱠᱟᱱᱟ᱾ ᱵᱟᱦᱟ ᱟᱨᱮᱞ ᱧᱩᱨ ᱠᱮᱫ ᱫᱚ᱾ ᱚᱱᱟ ᱫᱟᱨᱮ ᱠᱚ ᱩᱞᱟᱹᱴ ᱠᱟᱪᱟᱴ ᱩᱛᱟᱹᱨ ᱮᱱᱟ᱾ ᱡᱟᱦᱟᱸ ᱛᱤᱱᱟᱹᱜ ᱜᱮ ᱫᱟᱨᱮ ᱢᱮᱱᱟᱜᱼᱟ᱾ ᱱᱤᱛᱚᱜ ᱦᱟᱹᱵᱤᱡ ᱛᱟᱦᱮᱱᱟ᱾ ᱠᱟᱭᱨᱟ ᱫᱟᱨᱮ ᱠᱚ ᱦᱟᱱᱮ᱾ ᱵᱟᱹᱧ ᱵᱩᱡᱷᱟᱹᱣᱮᱫᱼᱟ᱾ ᱟᱹᱰᱤ ᱦᱮᱸ? ᱟᱹᱰᱤ ᱠᱷᱟᱛᱨᱟ ᱞᱤᱧ ᱧᱮᱞ ᱠᱮᱫ᱾ ᱚᱠᱚᱭ ᱪᱚᱠᱤᱱ ᱞᱟᱜᱟ ᱞᱟᱜᱼᱟ᱾ ᱵᱟᱝ, ᱩᱱᱤ ᱫᱚ ᱵᱟᱭ ᱞᱟᱜᱟ ᱞᱟᱜᱼᱟ ᱯᱟᱞᱮ᱾ ᱩᱱᱤ ᱤᱭᱟᱹ ᱢᱟᱨᱟᱝᱤᱡ ᱮ ᱞᱟᱜᱟ ᱞᱟᱜᱼᱟ᱾ ᱢᱟᱨᱟᱝᱤᱡ ᱮ ᱞᱟᱜᱟ ᱞᱟᱜᱼᱟ᱾ ᱩᱱᱤ ᱜᱤᱫᱽᱨᱟᱹ ᱫᱚ? ᱜᱤᱫᱽᱨᱟᱹ ᱜᱮ ᱞᱟᱜᱟ ᱞᱟᱜᱼᱟ? ᱜᱤᱫᱽᱨᱟᱹ ᱫᱚ ᱩᱱᱤ ᱛᱟᱭᱱᱚᱢ ᱨᱮ ᱛᱟᱦᱮᱸ ᱞᱮᱱᱟ᱾ ᱟᱨ ᱦᱮᱡ ᱠᱟᱛᱮᱫ ᱠᱚᱨᱮᱱᱴ ᱠᱚᱵᱚᱱ ᱧᱮᱞᱮᱫᱼᱟ, ᱠᱚᱨᱮᱱᱴ ᱠᱚᱢᱟ ᱵᱟᱹᱱᱩᱜ ᱟᱹᱱᱤᱡ᱾ ᱦᱚᱭ ᱫᱟᱜ ᱡᱟᱹᱯᱩᱫ ᱛᱮ ᱡᱚᱛᱚᱭ ᱤᱬᱤᱡ ᱪᱟᱵᱟ ᱟᱠᱟᱫ ᱰᱤᱵᱨᱤ ᱵᱟᱹᱛᱤ ᱞᱮᱠᱟ᱾ ᱟᱵᱚ ᱡᱟᱦᱟᱸ ᱥᱮᱫ ᱵᱚᱱ ᱠᱟᱹᱢᱤ ᱠᱟᱱ ᱛᱟᱦᱮᱸᱫ, ᱚᱱᱛᱮ ᱫᱚ ᱰᱷᱮᱨ ᱫᱟᱜ ᱮ ᱧᱩᱨᱮᱫ ᱛᱟᱦᱮᱸᱫ᱾ ᱱᱚᱛᱮ ᱟᱨᱮᱞ ᱧᱩᱨᱩᱜ ᱠᱟᱱᱟ ᱪᱮ ᱛᱟᱦᱮᱸᱫ? ᱵᱟᱝ, ᱱᱚᱛᱮ ᱚᱱᱛᱮ ᱫᱚ ᱯᱩᱨᱟᱹ ᱟᱨᱮᱞ ᱮ ᱧᱩᱨ ᱠᱮᱜᱼᱟ᱾ ᱡᱟᱦᱟᱸ ᱨᱮᱞᱮ ᱩᱢᱩᱞ ᱞᱮᱱᱟ, ᱟᱹᱰᱤ ᱥᱚᱠᱛᱚ ᱟᱨᱮᱞ ᱦᱚᱸᱭ ᱧᱩᱨᱮᱫ ᱛᱟᱦᱮᱸᱫ ᱟᱨ ᱦᱚᱭ ᱦᱚᱸ ᱚᱱᱠᱟ ᱜᱮ ᱦᱚᱭᱮᱫ ᱛᱟᱦᱮᱸᱫ᱾ ᱵᱚᱛᱚᱨ ᱜᱮ, ᱢᱟᱱᱮ ᱪᱟᱞᱟᱣ ᱦᱚᱸ ᱵᱟᱭ ᱜᱟᱱᱚᱜ ᱠᱟᱱᱟ ᱟᱨ ᱚᱲᱟᱜ ᱵᱷᱤᱛᱤᱨ ᱥᱮᱫ ᱵᱚᱞᱚ ᱦᱚᱸ ᱵᱟᱭ ᱜᱟᱱᱚᱜ ᱠᱟᱱᱟ᱾ ᱪᱷᱟᱹᱛᱤᱠ ᱚᱲᱟᱜ ᱨᱮᱵᱚᱱ ᱩᱢᱩᱞ ᱞᱮᱱᱟ ᱛᱚ᱾ ᱟᱨ ᱚᱸᱰᱮ ᱫᱟᱜ ᱡᱟᱦᱟᱸ ᱞᱮᱠᱟᱭ ᱛᱷᱤᱨ ᱠᱮᱜᱼᱟ, ᱚᱱᱠᱟ ᱚᱲᱟᱜ ᱥᱮᱫ ᱵᱚᱱ ᱦᱤᱡᱩᱜ ᱠᱟᱱᱟ ᱛᱟᱦᱮᱸᱫ᱾ ᱟᱫᱚ ᱦᱤᱡᱩᱜ ᱥᱚᱢᱚᱭ ᱨᱮ ᱚᱴᱳ ᱟᱨ ᱥᱠᱩᱴᱤ ᱚᱱᱠᱟ ᱮᱠᱥᱤᱰᱮᱱᱴ ᱨᱮᱱᱟᱜ ᱟᱹᱰᱤ ᱵᱚᱛᱚᱨ ᱜᱮ᱾ ᱟᱵᱚ ᱢᱟᱲᱟᱝ ᱨᱮᱜᱮ ᱚᱴᱳ ᱛᱟᱦᱮᱸ ᱞᱮᱱᱟ, ᱟᱨ ᱮᱠᱥᱤᱰᱮᱱᱴ ᱫᱚ ᱱᱟᱦᱟᱜ ᱚᱱᱠᱟ ᱫᱚ ᱡᱤᱭᱟᱹᱲ ᱫᱟᱜ ᱟᱹᱛᱩ ᱥᱩᱨ ᱨᱮ ᱦᱩᱭ ᱟᱠᱟᱱᱟ᱾ ᱟᱵᱚ ᱦᱟᱱᱛᱮ ᱠᱷᱚᱱ ᱵᱚᱱ ᱦᱤᱡᱩᱜ ᱠᱟᱱᱟ ᱛᱟᱦᱮᱸ ᱫᱚ, ᱟᱨ ᱯᱩᱨᱟᱹ ᱥᱟᱢᱱᱟ ᱨᱮ ᱩᱛᱟᱹᱨ, ᱯᱩᱨᱟᱹ ᱯᱷᱤᱞᱢ ᱨᱮ ᱡᱟᱦᱟᱸ ᱞᱮᱠᱟ ᱮᱠᱥᱤᱰᱮᱱᱴ ᱦᱩᱭᱩᱜᱼᱟ, ᱚᱱᱠᱟ ᱦᱩᱭᱱᱟ᱾ ᱢᱟᱱᱮ ᱵᱟᱨᱭᱟ ᱜᱤᱫᱽᱨᱟᱹ ᱠᱤᱱ ᱛᱟᱦᱮᱸ ᱞᱮᱱᱟ, ᱜᱤᱫᱽᱨᱟᱹ ᱢᱤᱫᱴᱤᱡ ᱢᱟ ᱥᱮᱬᱟ ᱜᱮ ᱛᱟᱦᱮᱸ ᱫᱚ, ᱟᱨ ᱢᱤᱫᱴᱤᱡ ᱫᱚ ᱜᱤᱫᱽᱨᱟᱹ ᱜᱮ ᱛᱟᱦᱮᱸᱫ᱾ ᱯᱩᱨᱟᱹ ᱯᱟᱱᱠᱷᱟ ᱞᱮᱠᱟ ᱟᱹᱪᱩᱨ ᱟᱹᱪᱩᱨ ᱠᱟᱛᱮᱫ ᱮ ᱧᱩᱨ ᱮᱱᱟ ᱠᱤᱱ ᱵᱟᱱᱟ ᱦᱚᱲ᱾ ᱜᱤᱫᱽᱨᱟᱹ? ᱟᱫᱚ ᱯᱩᱨᱟᱹ ᱪᱮᱫ ᱛᱟᱠᱚ ᱮᱠᱥᱤᱰᱮᱱᱴ? ᱚᱴᱳ ᱟᱨ ᱥᱠᱩᱴᱤ᱾ ᱢᱟᱱᱮ ᱧᱮᱞ ᱟᱠᱟᱫ ᱠᱷᱟᱱ ᱵᱚᱱ, ᱚᱱᱠᱟ ᱫᱚ ᱚᱠᱚᱭ ᱦᱚᱸ ᱱᱟᱜ ᱩᱱᱟᱹᱜ ᱟᱹᱛᱷᱟᱹᱲᱤ ᱫᱚ ᱵᱟᱠᱚ ᱵᱟᱡᱟᱣ ᱟᱠᱟᱱᱟ᱾ ᱡᱟᱦᱟᱸ ᱩᱱᱤ ᱜᱤᱫᱽᱨᱟᱹ ᱜᱮ ᱱᱟᱜ ᱵᱚᱦᱚᱜ ᱯᱚᱥᱟᱜ ᱧᱚᱜ ᱟᱠᱟᱱᱟ, ᱢᱟᱭᱟᱝ ᱚᱰᱚᱠᱚᱜ ᱠᱟᱱᱟ ᱛᱟᱦᱮᱸᱫ᱾ ᱟᱫᱚ ᱢᱮᱛᱟᱭ ᱠᱟᱹᱱᱟᱹᱧ, ᱚᱱᱟ ᱫᱚᱛᱚ ᱛᱩᱫ ᱠᱟᱛᱮᱫ ᱚᱱᱟ ᱴᱩᱴᱩᱨᱤ ᱠᱚᱜ ᱢᱮ᱾ ᱟᱨᱦᱚᱸ ᱩᱱᱤ ᱜᱤᱫᱽᱨᱟᱹ ᱫᱚ ᱚᱪᱚᱜ ᱠᱮᱜᱼᱟ᱾ ᱛᱤᱱᱟᱹᱜ ᱥᱮᱬᱟ? ᱚᱱᱠᱟ ᱫᱚ ᱱᱟᱥᱮ ᱤᱱᱠᱟᱹ ᱫᱚ ᱥᱮᱬᱟ ᱫᱷᱟᱨᱟ ᱜᱮᱭᱟ, ᱩᱱᱟᱹᱜ ᱦᱚᱸ ᱵᱟᱭ ᱥᱮᱬᱟᱣᱟ᱾ ᱟᱨ ᱥᱠᱩᱴᱤ ᱱᱚᱢᱵᱚᱨ ᱠᱚᱦᱚᱸ ᱵᱟᱵᱚᱱ ᱧᱮᱞᱟ, ᱚᱠᱟ ᱨᱮᱱᱟᱜ ᱠᱟᱱᱟ, ᱚᱴᱳ ᱚᱠᱟ ᱨᱮᱱᱟᱜ ᱠᱟᱱᱟ, ᱚᱱᱟ ᱦᱚᱸ ᱵᱟᱵᱚᱱ ᱵᱟᱰᱟᱭ ᱜᱚᱫ ᱠᱟᱜᱼᱟ᱾ ᱮᱠᱥᱤᱰᱮᱱᱴ ᱫᱚ ᱱᱟᱦᱟᱜ ᱛᱟᱵᱚᱱ ᱡᱤᱭᱟᱹᱲ ᱫᱟᱜ ᱟᱹᱛᱩ ᱨᱮ ᱦᱩᱭ ᱠᱟᱱᱟ᱾ ᱟᱨ ᱵᱚᱛᱚᱨ ᱜᱮ ᱵᱩᱡᱷᱟᱹᱣ ᱮᱱᱟ ᱧᱮᱞ ᱠᱟᱛᱮᱫ ᱦᱚᱸ᱾ ᱱᱚᱝᱠᱟ ᱛᱤᱥ ᱨᱮᱦᱚᱸ ᱵᱟᱵᱚᱱ ᱧᱮᱞ ᱞᱮᱜᱼᱟ, ᱡᱟᱦᱟᱸ ᱞᱮᱠᱟ ᱵᱚᱱ ᱧᱮᱞ ᱠᱮᱜᱼᱟ ᱪᱮ ᱚᱸᱰᱮ᱾ ᱟᱵᱚ ᱢᱟᱲᱟᱝ ᱨᱮᱜᱮ ᱚᱴᱳ ᱛᱟᱦᱮᱸ ᱞᱮᱱᱟ ᱟᱨ ᱥᱠᱩᱴᱤ ᱫᱚ ᱥᱟᱢᱱᱟ ᱥᱮᱫ ᱠᱷᱚᱱ ᱦᱤᱡᱩᱜ ᱠᱟᱱᱟ ᱛᱟᱦᱮᱸᱫ᱾ ᱟᱨ ᱫᱟᱜ ᱟᱠᱟᱜᱼᱟ, ᱮᱱᱠᱷᱟᱱ ᱨᱮᱫ ᱥᱠᱩᱴᱤ ᱦᱚᱸ ᱞᱮᱸᱡᱮᱫ ᱧᱚᱜ ᱮᱱᱟ ᱟᱨ ᱚᱴᱳ ᱨᱮ ᱯᱩᱨᱟᱹ ᱫᱷᱟᱲᱟᱭ ᱠᱤᱱᱟ ᱵᱟᱡᱟᱣ ᱮᱱᱟ᱾ ᱟᱫᱚ ᱚᱱᱠᱟ ᱫᱚ ᱚᱴᱳ ᱨᱮᱱ ᱦᱚᱸ ᱚᱱᱠᱟ ᱫᱚ ᱵᱟᱠᱚ ᱵᱟᱡᱟᱣ ᱠᱟᱱᱟ, ᱟᱨ ᱵᱟᱭᱤᱠ ᱵᱟᱞᱟ ᱜᱮ ᱱᱟᱦᱟᱜ, ᱡᱟᱦᱟᱸ ᱥᱠᱩᱴᱤ ᱵᱟᱞᱟ ᱱᱟᱦᱟᱜ, ᱥᱠᱩᱴᱤ ᱵᱟᱞᱟ ᱠᱤᱱ ᱵᱟᱡᱟᱣ ᱧᱚᱜ ᱠᱟᱱᱟ, ᱵᱟᱹᱠᱤ ᱫᱚ ᱡᱚᱛᱚ ᱠᱚ ᱴᱷᱤᱠ ᱜᱮᱭᱟ᱾ ᱚᱱᱮ ᱚᱱᱟᱜᱮ ᱵᱟᱵᱚᱱ ᱵᱟᱰᱟᱭ ᱫᱟᱲᱮᱭᱟᱫᱟ᱾ ᱡᱟᱦᱟᱸ ᱦᱚᱸ ᱚᱴᱳ ᱫᱚ ᱱᱟᱦᱟᱜ ᱱᱤᱭᱟᱹ ᱥᱩᱨ ᱨᱮᱱ ᱠᱟᱱ ᱜᱮᱭᱟ ᱠᱤᱱ, ᱟᱨ ᱩᱱᱠᱤᱱ ᱥᱠᱩᱴᱤ ᱵᱟᱞᱟ ᱦᱚᱸ ᱱᱤᱭᱟᱹ ᱥᱩᱨ ᱨᱮᱱ ᱜᱮ᱾ ᱪᱤᱠᱟᱹᱛᱮ ᱯᱷᱳᱱ ᱠᱟᱛᱮᱫ ᱠᱚ ᱚᱴᱳ ᱵᱟᱞᱟ ᱫᱚ ᱱᱟᱦᱟᱜ ᱞᱟᱹᱭ ᱠᱟᱱᱟ ᱠᱚ ᱟᱠᱚ ᱚᱲᱟᱜ ᱠᱚᱨᱮᱱ᱾ ᱦᱳᱭ, ᱩᱱᱤ ᱚᱴᱳ ᱵᱟᱞᱟ ᱜᱮ ᱱᱟᱦᱟᱜ ᱮ ᱯᱷᱳᱱᱟᱫ ᱠᱚ ᱛᱟᱦᱮᱸ ᱫᱚ, ᱪᱷᱟᱹᱛᱤᱠ ᱠᱟᱱᱟ ᱠᱚ᱾ ᱟᱨ ᱪᱷᱟᱹᱛᱤᱠ ᱜᱮ ᱯᱮᱥᱮᱧᱡᱟᱨ ᱨᱮᱱᱟᱜ ᱪᱷᱟᱹᱛᱤᱠ ᱠᱚ ᱛᱟᱦᱮᱸ ᱞᱮᱱᱟ᱾ ᱟᱨ ᱡᱟᱦᱟᱱᱟᱜ ᱠᱤᱱ, ᱩᱱᱠᱤᱱ ᱵᱟᱹᱵᱩ ᱠᱚᱲᱟ ᱛᱟᱹᱠᱤᱱ ᱠᱤᱱ ᱴᱷᱚᱠᱚᱨ ᱟᱠᱟᱱᱟ, ᱩᱱᱠᱤᱱ ᱫᱚᱠᱤᱱ ᱥᱟᱱᱛᱟᱲ ᱠᱟᱱᱟ᱾ ᱜᱟᱹᱰᱤ ᱫᱚ ᱚᱠᱟ ᱦᱚᱸ ᱵᱟᱭ ᱫᱟᱹᱲᱟ᱾ ᱦᱳᱭ, ᱫᱟᱹᱲ ᱠᱷᱟᱱ ᱱᱟᱦᱟᱜ ᱚᱴᱳ ᱜᱮ ᱱᱟᱦᱟᱜ, ᱚᱱᱟ ᱦᱚᱸ ᱩᱱᱟᱹᱜ ᱵᱮᱥ ᱴᱷᱤᱠ ᱫᱚ ᱵᱟᱭ ᱫᱟᱹᱲᱟ᱾ ᱟᱨ ᱥᱠᱩᱴᱤ ᱫᱚ ᱱᱟᱥᱮ ᱦᱚᱸ ᱵᱟᱭ ᱫᱟᱹᱲᱟ᱾ ᱥᱠᱩᱴᱤ ᱫᱚ ᱡᱟᱦᱟᱸ ᱵᱚᱱ ᱧᱮᱞ ᱠᱮᱫ, ᱵᱷᱤᱰᱤᱭᱳ ᱨᱮᱦᱚᱸ ᱯᱟᱞᱮ ᱵᱚᱱ ᱧᱮᱞ ᱠᱮᱫ ᱜᱮᱭᱟ, ᱥᱠᱩᱴᱤ ᱫᱚ ᱫᱟᱹᱲ ᱦᱟᱞᱟᱛ ᱨᱮᱜᱮ ᱵᱟᱹᱱᱩᱜ ᱟᱹᱱᱤᱡ᱾ ᱟᱨ ᱱᱚᱜᱼᱚ ᱱᱚᱝᱠᱟ ᱚᱲᱟᱜ ᱦᱮᱡ ᱠᱟᱛᱮᱫ ᱵᱟᱵᱟ ᱛᱟᱹᱠᱤᱱ ᱦᱚᱸ ᱱᱟᱜ ᱵᱟᱹᱱᱩᱜ ᱠᱤᱱᱟ᱾ ᱵᱟᱵᱟ ᱛᱟᱹᱠᱤᱱ ᱦᱚᱸ ᱢᱟᱢᱚ ᱚᱲᱟᱜ ᱠᱤᱱ ᱪᱟᱞᱟᱣ ᱠᱟᱱᱟ ᱛᱟᱵᱚᱱ᱾ ᱚᱸᱰᱮ ᱦᱚᱸ ᱥᱯᱳᱨᱴᱥ ᱦᱩᱭᱩᱜ ᱠᱟᱱᱟ, ᱛᱮᱦᱮᱧ ᱯᱷᱟᱭᱱᱮᱞ ᱠᱟᱱᱟ ᱪᱮ? ᱛᱮᱦᱮᱧ ᱯᱷᱟᱭᱱᱮᱞ ᱠᱟᱱᱟ, ᱟᱫᱚ ᱚᱸᱰᱮ ᱦᱚᱸ ᱵᱟᱵᱚᱱ ᱪᱟᱞᱟᱣ ᱫᱟᱲᱮᱭᱟᱫᱟ᱾ ᱱᱟᱞᱦᱟ ᱠᱚ ᱱᱚᱜᱼᱚ ᱱᱚᱝᱠᱟ ᱵᱚᱱ ᱪᱟᱞᱟᱜ ᱠᱟᱱᱟ ᱛᱚ, ᱚᱱᱟᱛᱮ ᱚᱸᱰᱮ ᱦᱚᱸ ᱵᱟᱵᱚᱱ ᱪᱟᱞᱟᱣ ᱫᱟᱲᱮᱭᱟᱫᱟ᱾ ᱟᱫᱚ ᱧᱮᱞᱮᱫᱼᱟ ᱵᱚᱱ ᱦᱟᱸᱜ ᱚᱱᱠᱟ ᱜᱮ ᱟᱨ ᱢᱤᱫ ᱫᱤᱱ ᱱᱟᱜ ᱵᱚᱱ ᱪᱟᱞᱟᱜᱼᱟ᱾ ᱛᱮᱦᱮᱧᱟᱜ ᱩᱛᱩ ᱫᱚ ᱛᱟᱵᱚᱱ ᱪᱮᱫ? ᱞᱮᱴᱚ᱾ ᱡᱤᱞ? ᱡᱤᱞ᱾ ᱛᱮᱦᱮᱧ ᱫᱚ ᱢᱮᱱᱟᱜ ᱵᱚᱱᱟ ᱵᱟᱹᱦᱩ, ᱦᱩᱰᱤᱧ ᱵᱟᱹᱵᱩ, ᱵᱤᱴᱤ ᱛᱤᱠᱤᱱ ᱱᱚᱛᱮ ᱨᱮ ᱢᱮᱱᱟᱜ ᱠᱤᱱᱟ, ᱟᱨ ᱵᱟᱹᱵᱩ ᱱᱚᱜᱼᱚ ᱱᱚᱛᱮ ᱨᱮ ᱢᱮᱱᱟᱭᱟ᱾ ᱠᱟᱨᱮᱱᱴ ᱛᱟᱵᱚᱱ ᱵᱟᱹᱱᱩᱜ ᱟᱹᱱᱤᱡ, ᱮᱱᱮ ᱤᱱᱟᱹᱜᱮ ᱫᱩᱠ ᱵᱩᱡᱷᱟᱹᱜ ᱠᱟᱱᱟ ᱧᱩᱛ ᱨᱮ᱾ ᱟᱨ ᱟᱵᱚᱣᱟᱜ ᱪᱟᱨᱡᱽ ᱦᱚᱸ ᱱᱟᱜ ᱠᱚᱢ ᱫᱷᱟᱨᱟ ᱜᱮᱭᱟ ᱢᱳᱵᱟᱭᱤᱞ ᱨᱮᱱᱟᱜ ᱢᱟ, ᱡᱟᱦᱟᱸ ᱱᱤᱛᱚᱜ ᱱᱟᱜ ᱵᱚᱱ ᱤᱥᱛᱮᱢᱟᱞᱮᱫᱼᱟ, ᱚᱱᱟ ᱨᱮᱱᱟᱜ ᱪᱟᱨᱡᱽ ᱠᱚ ᱰᱟᱣᱩᱱ ᱤᱫᱤᱜ ᱠᱟᱱᱟ ᱟᱨᱦᱚᱸ᱾ ᱟᱨ ᱛᱚᱵᱮ ᱴᱷᱤᱠ ᱜᱮᱭᱟ, ᱩᱛᱩ ᱢᱟ ᱵᱟᱹᱦᱩᱭ ᱞᱟᱹᱭ ᱠᱮᱫ ᱟᱹᱰᱤ ᱟᱭᱴᱮᱢᱟᱜ ᱜᱮ ᱱᱟᱜ, ᱟᱫᱚ ᱧᱮᱞᱮᱫᱼᱟ ᱵᱚᱱ ᱪᱮᱫ ᱞᱮᱠᱟᱱ ᱟᱭᱴᱮᱢᱟᱜ ᱵᱮᱱᱟᱣ ᱟᱵᱚᱱ ᱠᱟᱱᱟ᱾ ᱟᱭᱴᱮᱢ ᱛᱟᱵᱚᱱ ᱠᱚ ᱩᱨᱮᱜᱼᱟ᱾ ᱟᱭᱴᱮᱢ ᱫᱚ ᱦᱩᱭᱩᱜ ᱠᱟᱱᱟ, ᱪᱮᱫ ᱠᱟᱱᱟ ᱢᱟᱥᱮ ᱢᱟᱹᱭ, ᱫᱮᱠᱷᱟᱣ ᱧᱚᱜ ᱢᱮ᱾ ᱵᱤᱞᱤ᱾ ᱮᱱᱮ ᱤᱱᱟᱹ ᱟᱭᱴᱮᱢ ᱜᱮ᱾ ᱟᱨ ᱵᱟᱹᱵᱩ ᱫᱚ ᱡᱚᱢ ᱥᱟᱱᱟᱭᱮ ᱠᱟᱱᱟ ᱯᱟᱞᱮ᱾ ᱡᱚᱢᱟᱢ ᱵᱤᱞᱤ? ᱦᱮᱸ? ᱢᱟ ᱮᱢ ᱧᱚᱜ ᱢᱮ ᱢᱟᱹᱭ᱾ ᱱᱮ᱾ ᱵᱚᱦᱚᱜ ᱮ ᱩᱨᱞᱟᱹᱭᱟ, ᱵᱟᱝ ᱜᱮ, ᱵᱟᱝ ᱜᱮ᱾ ᱡᱤᱞ ᱮ ᱡᱚᱢᱟ, ᱡᱤᱞ᱾ ᱵᱤᱞᱤ ᱜᱮ ᱢᱚᱡᱟ᱾ ᱡᱤᱞ ᱫᱚ ᱟᱹᱰᱤ ᱥᱚᱠᱛᱚ ᱡᱚᱢᱟ ᱵᱟᱹᱵᱩ ᱦᱚᱸ᱾ ᱱᱮ᱾ ᱵᱟᱵᱟ᱾ ᱪᱟᱦᱟᱵᱮᱜᱼᱟᱭ ᱟᱨ ᱡᱚᱢ ᱫᱚ ᱵᱟᱭ ᱡᱚᱢᱮᱜᱼᱟ, ᱵᱚᱠᱟᱭ ᱵᱮᱱᱟᱣᱮᱫ ᱠᱤᱱᱟ᱾ ᱴᱷᱤᱠ ᱜᱮᱭᱟ ᱛᱚᱵᱮ, ᱤᱧ ᱦᱚᱸ ᱛᱟᱵᱚᱱ ᱢᱳᱵᱟᱭᱤᱞ ᱠᱚᱧ ᱪᱟᱨᱡᱽ ᱵᱟᱲᱟ ᱧᱚᱜ ᱞᱮᱜᱮ᱾ ᱪᱟᱨᱡᱽ ᱫᱚ ᱞᱮᱯᱴᱚᱯ ᱨᱮ ᱪᱟᱨᱡᱽ ᱦᱩᱭᱩᱜᱼᱟ ᱱᱤᱛᱚᱜ᱾ ᱱᱚᱛᱮ ᱫᱚ ᱱᱮᱭᱟᱣ ᱦᱩᱭᱩᱜ ᱠᱟᱱᱟ ᱵᱤᱞᱤ ᱩᱨ ᱞᱟᱹᱜᱤᱫ᱾ ᱵᱟᱹᱵᱩ ᱛᱟᱹᱠᱤᱱ ᱵᱟᱠᱷᱨᱟ ᱵᱚᱱ ᱟᱹᱜᱩ ᱛᱚᱨᱟ ᱞᱮᱫᱼᱟ᱾ ᱫᱤᱱ ᱜᱮ ᱦᱚᱞᱟ ᱦᱚᱸᱧ ᱟᱹᱜᱩᱣᱟᱫ ᱠᱤᱱᱟ ᱛᱟᱦᱮᱸᱫ᱾ ᱱᱟ, ᱦᱤᱡᱩᱜ ᱢᱮ ᱵᱟᱹᱵᱩ᱾ ᱮᱭ᱾ ᱱᱟ, ᱟᱢ ᱢᱤᱫᱴᱟᱜ ᱥᱟᱵ ᱢᱮ᱾ ᱥᱟᱵ ᱢᱮ ᱱᱮ᱾ ᱪᱮᱫ ᱮᱢ ᱪᱤᱠᱟᱹᱭᱟ? ᱠᱟᱹᱴᱷᱤ ᱥᱟᱵ ᱟᱠᱟᱫ ᱱᱤᱡ᱾ ᱱᱚᱜᱼᱚᱭ ᱥᱟᱵ ᱢᱮ᱾ ᱦᱚᱸ, ᱥᱟᱵ ᱢᱮ ᱟᱢ ᱢᱤᱫᱴᱤᱡ᱾ ᱟᱨ ᱱᱚᱣᱟ ᱫᱚ ᱫᱤᱫᱤ ᱢᱤᱫᱴᱤᱡ ᱮᱢᱟᱭ ᱢᱮ, ᱫᱤᱫᱤ᱾ ᱫᱤᱫᱤ ᱮᱢᱟᱭ ᱢᱮ᱾ ᱟᱨ ᱱᱚᱣᱟ ᱫᱚ ᱟᱵᱚ ᱵᱟᱠᱷᱨᱟ᱾ ᱪᱷᱳᱞᱟ ᱫᱚ᱾ ᱵᱤᱴᱤ ᱢᱤᱫᱴᱤᱡ᱾ ᱵᱤᱴᱤ ᱵᱟᱹᱵᱩ ᱵᱟᱨ ᱦᱚᱲ ᱠᱤᱱ ᱦᱩᱭᱱᱟ, ᱟᱨ ᱱᱚᱣᱟ ᱫᱚ ᱪᱷᱳᱞᱟ ᱠᱟᱱᱟ, ᱱᱚᱣᱟ ᱫᱚ ᱟᱵᱚ ᱵᱟᱠᱷᱨᱟ᱾